ᱛᱚ ᱜᱟᱛᱮ ᱠᱚ, ᱱᱟᱦᱟᱜ ᱱᱚᱣᱟ ᱥᱟᱞ ᱮᱦᱚᱵ ᱞᱮᱱᱟ ᱟᱹᱰᱤ ᱜᱮ ᱮᱠᱥᱟᱭᱤᱴᱢᱮᱱᱴ ᱜᱮ ᱥᱟᱛ, ᱛᱚ ᱱᱟᱦᱟᱜ ᱵᱤᱪ ᱨᱮ ᱭᱟᱨ ᱞᱚᱠᱰᱟᱣᱩᱱ ᱮ ᱵᱚᱨᱵᱟᱫ ᱠᱮᱫᱟ᱾ ᱛᱚ ᱞᱚᱠᱰᱟᱣᱩᱱ ᱛᱮᱜᱮ ᱱᱤᱛᱚᱜ ᱱᱚᱣᱟ ᱥᱟᱞ ᱦᱚᱸ ᱪᱟᱵᱟ ᱤᱫᱤᱭᱮᱱᱟ ᱟᱨ ᱠᱤᱪᱷᱩ ᱫᱤᱱ ᱨᱮᱜᱮ ᱟᱵᱚ ᱛᱟᱞᱟ ᱠᱷᱚᱱ ᱵᱤᱫᱟᱹᱭ ᱦᱟᱛᱟᱣ ᱞᱟᱹᱜᱤᱫ᱾ ᱛᱚ ᱱᱟᱦᱟᱜ ᱱᱚᱣᱟ ᱨᱮᱭᱟᱜ ᱯᱷᱮᱭᱟᱨᱣᱮᱞ ᱨᱮ ᱟᱯᱮ ᱪᱮᱫ ᱞᱮᱠᱟ ᱯᱮ ᱯᱞᱟᱱᱤᱝ ᱠᱟᱜᱼᱟ, ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱛᱚ ᱦᱮᱞᱳ ᱯᱷᱨᱮᱱᱰᱥ, ᱤᱧ ᱵᱤᱢᱚᱞ ᱟᱨ ᱟᱯᱮ ᱯᱮ ᱧᱮᱞᱮᱫ ᱚᱯᱷᱤᱥᱤᱭᱟᱞ ᱭᱩᱴᱩᱵᱽ ᱪᱮᱱᱮᱞ᱾ ᱛᱚ ᱟᱯᱮᱭᱟᱜ ᱯᱷᱮᱭᱟᱨᱣᱮᱞ ᱯᱨᱳᱜᱨᱟᱢ ᱨᱮᱭᱟᱜ ᱫᱚ ᱵᱟᱰᱟᱭ ᱵᱟᱝ, ᱞᱮᱠᱤᱱ ᱥᱤᱝᱨᱟᱹᱭ ᱥᱚᱨᱮᱱ ᱜᱚᱢᱠᱮ ᱛᱟᱹᱠᱤᱱ ᱟᱵᱚ ᱠᱚ ᱞᱟᱹᱜᱤᱫ ᱟᱹᱰᱤ ᱡᱚᱵᱚᱨᱫᱚᱥᱛ ᱯᱞᱟᱱᱤᱝ ᱠᱟᱛᱮ ᱠᱤᱱ ᱦᱮᱡ ᱟᱠᱟᱱᱟ᱾ ᱦᱳᱭ, ᱛᱚ ᱟᱹᱠᱤᱱ ᱯᱟᱦᱴᱟ ᱥᱮᱫ ᱠᱷᱚᱱ ᱢᱤᱫ ᱴᱨᱮᱞᱟᱨ ᱨᱤᱞᱤᱡᱽ ᱟᱠᱟᱱᱟ, ᱡᱟᱦᱟᱸ ᱫᱚᱵᱚᱱ ᱧᱮᱞ ᱫᱟᱲᱮᱭᱟᱜᱼᱟ᱾ ᱵᱟᱭ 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 ᱦᱟᱭ 2020, ᱵᱟᱭ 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 ᱦᱟᱭ 2020᱾ ᱛᱚ ᱱᱚᱣᱟ ᱱᱟᱦᱟᱜ ᱢᱤᱫ ᱯᱷᱮᱭᱟᱨᱣᱮᱞ ᱥᱮᱨᱮᱧ ᱠᱟᱱᱟ, ᱡᱟᱦᱟᱸ ᱫᱚ ᱢᱟᱞᱴᱤ ᱥᱴᱟᱨ ᱵᱷᱤᱰᱤᱭᱳ ᱦᱩᱭ ᱟᱠᱟᱱᱟ, ᱟᱨ ᱡᱟᱦᱟᱸ ᱫᱚ ᱢᱮᱱᱟᱜ ᱠᱟᱱᱟ ᱞᱟᱠᱷᱟᱱ ᱥᱚᱨᱮᱱ, ᱥᱚᱛᱭᱚᱢ ᱥᱩᱱᱫᱚᱨ ᱦᱟᱸᱥᱫᱟ, ᱯᱨᱤᱛᱤ, ᱰᱤᱜᱮ ᱥᱚᱨᱮᱱ ᱟᱨ ᱟᱹᱰᱤᱜᱟᱱ ᱥᱴᱟᱨ ᱠᱚ ᱢᱮᱱᱟᱜ ᱠᱚᱣᱟ ᱱᱚᱣᱟ ᱨᱮ᱾ ᱛᱚ ᱟᱹᱰᱤ ᱯᱷᱮᱱᱴᱟᱥᱴᱤᱠ ᱦᱩᱭ ᱟᱠᱟᱱᱟ᱾ ᱛᱚ ᱱᱚᱣᱟ ᱥᱮᱨᱮᱧ ᱱᱟᱦᱟᱜ ᱨᱤᱞᱤᱡᱚᱜᱼᱟ ᱥᱟᱱᱛᱷᱟᱞᱤ ᱠᱤᱰᱥ ᱭᱩᱴᱩᱵᱽ ᱪᱮᱱᱮᱞ ᱨᱮ, ᱛᱚ ᱚᱱᱟ ᱪᱮᱱᱮᱞ ᱥᱟᱶ ᱟᱯᱰᱮᱴ ᱛᱟᱦᱮᱱ ᱯᱮ, ᱛᱟᱠᱤ ᱱᱚᱣᱟ ᱥᱮᱨᱮᱧ ᱡᱚᱛᱚ ᱠᱷᱚᱱ ᱢᱟᱲᱟᱝ ᱛᱮᱯᱮ ᱧᱟᱢ ᱫᱟᱲᱮᱭᱟᱜᱼᱟ᱾ ᱵᱟᱭ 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 ᱦᱟᱭ 2020, ᱵᱟᱭ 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 ᱦᱟᱭ 2020᱾ ᱛᱚ ᱥᱟᱞ ᱫᱚ ᱪᱟᱵᱟ ᱤᱫᱤᱜ ᱠᱟᱱᱟ, ᱞᱮᱠᱤᱱ ᱡᱟᱦᱟᱸ ᱜᱮ ᱫᱚᱥᱚᱱ ᱠᱚ ᱥᱟᱨᱮᱡ ᱟᱠᱟᱱᱟ ᱛᱟᱵᱚ, ᱚᱱᱟ ᱠᱚᱦᱚᱸ ᱪᱟᱞᱟᱜ ᱠᱟᱱ ᱜᱮᱭᱟ᱾ ᱛᱚ ᱟᱯᱮ ᱞᱟᱹᱜᱤᱫ ᱛᱮᱦᱮᱧ ᱢᱤᱫᱴᱮᱱ ᱡᱚᱵᱚᱨᱫᱚᱥᱛ ᱫᱚᱥᱚᱱ ᱥᱮᱨᱮᱧ ᱟᱹᱜᱩ ᱟᱹᱫᱤᱧ ᱦᱮᱡ ᱟᱠᱟᱱᱟ, ᱡᱟᱦᱟᱸ ᱫᱚᱵᱚᱱ ᱧᱮᱞ ᱫᱟᱲᱮᱭᱟᱜᱼᱟ ᱟᱭᱳ ᱠᱚᱞᱮ ᱯᱨᱚᱰᱟᱠᱥᱚᱱ ᱭᱩᱴᱩᱵᱽ ᱯᱟᱦᱴᱟ ᱥᱮᱫ ᱠᱷᱚᱱ᱾ ᱥᱟᱢᱟᱝ ᱨᱮ ᱢᱟ ᱫᱟᱢᱠᱚᱢ ᱦᱮᱸᱥᱮᱞᱟ, ᱯᱟᱪᱮ ᱨᱮ ᱢᱟ ᱥᱚᱱᱟ ᱢᱟᱨᱟ᱾ ᱥᱟᱢᱟᱝ ᱨᱮ ᱢᱟ ᱫᱟᱢᱠᱚᱢ ᱦᱮᱸᱥᱮᱞᱟ, ᱯᱟᱪᱮ ᱨᱮ ᱢᱟ ᱥᱚᱱᱟ ᱢᱟᱨᱟ᱾ ᱮᱛᱚᱢ ᱱᱟᱠᱷᱟ ᱨᱮ ᱡᱟᱹᱫᱩ ᱢᱟᱹᱴᱤᱭᱟᱹᱲ ᱠᱩᱧ ᱨᱮ ᱪᱤᱛᱤᱨᱤ ᱴᱟᱸᱜᱚᱨ, ᱚᱱᱟ ᱛᱟᱞᱟ ᱨᱮ ᱢᱮᱱᱟᱜ ᱛᱟᱞᱟ ᱢᱟᱹᱭ ᱜᱚᱢᱦᱮᱲ ᱡᱤᱭᱟᱹᱲ ᱠᱷᱤᱲᱤᱭᱟᱹ᱾ ᱡᱟᱦᱟᱸ ᱫᱚ ᱵᱚᱵᱤᱫᱟ ᱛᱟᱹᱠᱤᱱ ᱟᱨ ᱢᱤᱫ ᱱᱟᱭᱟ ᱥᱮᱨᱮᱧ ᱟᱹᱜᱩ ᱠᱟᱛᱮ ᱠᱤᱱ ᱦᱮᱡ ᱟᱠᱟᱱᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱨᱚᱝᱜᱤᱞᱟ ᱠᱚᱲᱟ᱾ ᱛᱚ ᱱᱚᱣᱟ ᱨᱮ ᱟᱹᱠᱤᱱ ᱥᱟᱶ ᱛᱮᱠᱤᱱ ᱥᱮᱨᱮᱧ ᱟᱠᱟᱫ ᱡᱚᱢᱩᱱᱟ ᱴᱩᱰᱩ ᱟᱨ ᱱᱚᱣᱟ ᱨᱮ ᱞᱤᱨᱤᱠᱥ ᱠᱤᱱ ᱚᱞ ᱟᱠᱟᱫᱼᱟ ᱯᱨᱚᱫᱤᱯ ᱯᱩᱨᱛᱤ ᱜᱚᱢᱠᱮ ᱛᱟᱹᱠᱤᱱ᱾ ᱛᱚ ᱟᱹᱠᱤᱱ ᱢᱤᱫ ᱱᱚᱣᱟ ᱠᱷᱚᱱ ᱢᱟᱲᱟᱝ ᱛᱮ ᱡᱟᱦᱟᱸ ᱜᱟᱱᱟ ᱩᱰᱩᱠ ᱞᱮᱱᱟ, ᱳ ᱢᱟᱜᱳ ᱴᱩᱨᱩ ᱞᱟᱵᱷ, ᱯᱮ ᱟᱸᱡᱚᱢ ᱞᱮᱫ ᱛᱟᱦᱮᱸᱫ ᱜᱮ᱾ ᱛᱚ ᱚᱱᱟ ᱟᱹᱰᱤ ᱡᱚᱵᱚᱨᱫᱚᱥᱛ ᱦᱩᱭ ᱞᱮᱱ ᱛᱟᱦᱮᱸᱫ, ᱟᱥᱚᱜ ᱠᱟᱹᱱᱟᱹᱧ ᱱᱚᱣᱟ ᱥᱮᱨᱮᱧ ᱦᱚᱸ ᱚᱱᱠᱟ ᱧᱚᱜ ᱜᱮᱭᱟ᱾ ᱛᱚ ᱫᱮᱞᱟ ᱵᱚ ᱟᱸᱡᱚᱢ ᱞᱮᱜᱮᱭᱟ ᱥᱮ ᱚᱠᱟ ᱞᱮᱠᱟ ᱦᱩᱭ ᱟᱠᱟᱱᱟ᱾ ᱵᱷᱚᱸᱡᱽ ᱫᱤᱥᱚᱢ ᱤᱧ ᱜᱮ ᱨᱚᱝᱜᱤᱞᱟ ᱠᱚᱲᱟ, ᱡᱷᱟᱲᱠᱷᱚᱸᱰ ᱫᱤᱥᱚᱢ ᱟᱢ ᱜᱮ ᱡᱷᱟᱹᱞᱤᱭᱟᱹ ᱢᱟᱨᱟ᱾ ᱵᱷᱚᱸᱡᱽ ᱫᱤᱥᱚᱢ ᱟᱢ ᱜᱮ ᱨᱚᱝᱜᱤᱞᱟ ᱠᱚᱲᱟ, ᱡᱷᱟᱲᱠᱷᱚᱸᱰ ᱫᱤᱥᱚᱢ ᱤᱧ ᱜᱮ ᱡᱷᱟᱹᱞᱤᱭᱟᱹ ᱢᱟᱨᱟ᱾ ᱟᱢ ᱤᱧ ᱞᱟᱝ ᱢᱮᱥᱟ ᱞᱮᱱᱠᱷᱟᱱ, ᱟᱠᱷᱲᱟ ᱞᱟᱝ ᱵᱚᱞᱚ ᱞᱮᱱᱠᱷᱟᱱ, ᱰᱤᱜᱤ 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 ᱫᱷᱩᱲᱤ ᱞᱟᱝ ᱰᱤᱜᱞᱟᱹᱣᱟ, ᱰᱤᱜᱤ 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 ᱫᱷᱩᱲᱤ ᱞᱟᱝ ᱰᱤᱜᱞᱟᱹᱣᱟ᱾ ᱰᱤᱜᱤ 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 ᱫᱷᱩᱲᱤ ᱞᱟᱝ ᱰᱤᱜᱞᱟᱹᱣᱟ᱾ ᱰᱤᱜᱤ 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 ᱫᱷᱩᱲᱤ ᱞᱟᱝ ᱰᱤᱜᱞᱟᱹᱣᱟ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ᱾ ᱟᱥᱚᱜ ᱠᱟᱹᱱᱟᱹᱧ ᱟᱯᱮ ᱡᱚᱛᱚ ᱯᱮ ᱠᱩᱥᱤᱭᱟᱫᱟ ᱢᱮᱱᱛᱮ᱾ ᱟᱨ ᱧᱟᱯᱟᱢ ᱨᱩᱣᱟᱹᱲᱟ ᱟᱹᱰᱤ ᱞᱚᱜᱚᱱ ᱟᱯᱮ ᱠᱚ ᱥᱟᱞᱟᱜ ᱟᱨ ᱢᱤᱫ ᱡᱚᱵᱚᱨᱫᱚᱥ ᱤᱱᱴᱟᱨᱮᱥᱴᱤᱝ ᱵᱷᱤᱰᱤᱭᱳ ᱠᱚ ᱥᱟᱶᱛᱮ᱾ ᱟᱨ ᱮᱱᱛᱮ ᱨᱮᱦᱚᱸ ᱡᱩᱫᱤ ᱱᱚᱣᱟ ᱪᱮᱱᱮᱞ ᱱᱤᱛ ᱫᱷᱟᱹᱵᱤᱡ ᱯᱮ ᱥᱟᱵᱥᱠᱨᱟᱭᱤᱵ ᱠᱷᱟᱱ ᱫᱚ ᱯᱷᱟᱴᱟᱯᱷᱟᱴ ᱥᱟᱵᱥᱠᱨᱟᱭᱤᱵ ᱠᱟᱜ ᱛᱟᱵᱚᱱ ᱯᱮ, ᱛᱟᱠᱤ ᱟᱯᱮ ᱠᱚ ᱞᱟᱹᱜᱤᱫ ᱱᱚᱝᱠᱟ ᱜᱮ ᱡᱚᱵᱚᱨᱫᱚᱥ ᱟᱯᱰᱮᱴ ᱟᱨ ᱱᱟᱣᱟ ᱱᱟᱣᱟ ᱥᱮᱨᱮᱧ ᱠᱚ ᱟᱹᱜᱩ ᱠᱟᱛᱮ ᱞᱚᱜᱚᱱ ᱞᱚᱜᱚᱱ ᱤᱧ ᱦᱤᱡᱩᱜᱼᱟ, ᱠᱷᱟᱱ ᱡᱚᱛᱚ ᱢᱟᱲᱟᱝ ᱛᱮ ᱟᱯᱰᱮᱴ ᱯᱮ ᱧᱟᱢ ᱫᱟᱲᱮᱭᱟᱜ ᱢᱟ᱾ ᱛᱚ ᱫᱮᱞᱟ ᱭᱟᱨ ᱢᱩᱪᱟᱹᱫ ᱨᱮ ᱡᱚᱛᱚ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱟᱨ ᱵᱟᱭ ᱵᱟᱭ᱾ ᱟᱨ ᱡᱟᱦᱟᱸ ᱛᱤᱱᱟᱹᱜ ᱵᱷᱤᱰᱤᱭᱳ ᱢᱮᱱᱟᱜᱼᱟ, ᱮᱱᱡᱚᱭ ᱛᱟᱵᱚᱱ ᱯᱮ᱾